ᱡᱚᱦᱟᱨ ᱜᱮ, ᱡᱷᱤᱱᱩᱠ ᱵᱟᱫᱚᱞᱤ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱚ, ᱛᱮᱦᱮᱧ ᱫᱚ ᱢᱤᱫᱴᱮᱡ ᱨᱟᱹᱥᱠᱟᱹ ᱥᱟᱸᱫᱮᱥ ᱟᱛᱮᱧ ᱥᱮᱴᱮᱨ ᱟᱠᱟᱱᱟ, ᱟᱨ ᱚᱱᱟ ᱥᱟᱸᱫᱮᱥ ᱫᱚ ᱦᱩᱭᱩᱜ ᱠᱟᱱᱟ ᱜᱟᱭᱟᱱ ᱥᱟᱸᱫᱮᱥ᱾ ᱛᱚ, ᱪᱟᱸᱫᱚ ᱛᱟᱨᱟᱥ ᱚᱯᱮᱨᱟ 2024-2025 ᱥᱮᱨᱢᱟ ᱵᱟᱠᱷᱨᱟ ᱜᱟᱭᱟᱱ ᱩᱫᱩᱜ ᱞᱟᱹᱜᱤᱫ ᱮ ᱥᱟᱹᱛ ᱥᱟᱯᱲᱟᱣ ᱮᱱᱟ᱾ ᱪᱟᱸᱫᱚ ᱛᱟᱨᱟᱥ ᱚᱯᱮᱨᱟ ᱨᱮᱠᱚ ᱛᱟᱦᱮᱱ ᱠᱟᱱᱟ ᱮᱞᱵᱟᱢ ᱦᱤᱨᱳ ᱨᱳᱢᱤᱭᱳ ᱵᱟᱥᱠᱮ, ᱮᱞᱵᱟᱢ ᱠᱩᱭᱤᱱ ᱢᱮᱨᱤᱱᱰᱟ ᱫᱟᱥ ᱟᱨ ᱡᱩᱱᱤᱭᱟᱨ ᱴᱷᱚᱯᱚᱝ ᱦᱚᱨᱤᱯᱚᱫᱚ ᱦᱟᱸᱥᱫᱟ᱾ ᱪᱟᱸᱫᱚ ᱛᱟᱨᱟᱥ ᱚᱯᱮᱨᱟ ᱨᱮ ᱟᱨᱦᱚᱸ ᱠᱚ ᱛᱟᱦᱮᱱ ᱠᱟᱱ ᱛᱟᱵᱚᱱᱟ ᱵᱷᱤᱠᱩ ᱢᱩᱨᱢᱩ, ᱨᱟᱢᱮᱥᱣᱚᱨ ᱢᱩᱨᱢᱩ, ᱮᱢᱯᱤ, ᱡᱟᱦᱟᱸᱭ ᱫᱚ ᱡᱩᱱᱤᱭᱟᱨ ᱞᱚᱠᱠᱷᱚᱱ ᱢᱮᱱᱛᱮ ᱵᱚᱱ ᱩᱨᱩᱢᱮᱭᱟ, ᱟᱨ ᱜᱳᱣᱛᱚᱢ ᱢᱟᱨᱟᱱᱰᱤ, ᱫᱩᱨᱜᱟᱫᱟᱥ ᱦᱟᱸᱥᱫᱟ ᱟᱨ ᱵᱟᱹᱵᱩ ᱥᱚᱧᱡᱚᱭ ᱠᱩᱢᱟᱨ, ᱟᱨ ᱛᱟᱦᱮᱱ ᱠᱟᱱᱟ ᱠᱚ ᱜᱟᱫᱮᱞ ᱜᱟᱫᱮᱞ ᱠᱚᱲᱟ ᱠᱩᱲᱤ ᱠᱚ᱾ ᱪᱟᱸᱫᱚ ᱛᱟᱨᱟᱥ ᱚᱯᱮᱨᱟ ᱨᱮ ᱡᱟᱦᱟᱸ ᱜᱟᱭᱟᱱ ᱯᱩᱛᱷᱤ ᱥᱟᱯᱲᱟᱣ ᱟᱠᱟᱱᱟ, ᱚᱱᱟ ᱫᱚ ᱨᱟᱭᱴᱟᱨ ᱢᱟᱥᱴᱟᱨ ᱫᱟᱫᱟ ᱵᱟᱫᱚᱞᱤ ᱛᱟᱹᱠᱤᱱᱟᱜ ᱥᱚᱨᱮᱥ ᱠᱷᱚᱱ ᱥᱚᱨᱮᱥ ᱜᱟᱭᱟᱱ᱾ ᱜᱟᱭᱟᱱ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱠᱚᱢ ᱥᱤᱸᱫᱩᱨᱮᱢ ᱪᱟᱞ ᱟᱹᱫᱤᱧ, ᱫᱩᱞᱟᱹᱲ ᱛᱮᱫᱚᱢ ᱠᱷᱟᱴᱚ ᱠᱤᱫᱤᱧ᱾ ᱥᱟᱠᱚᱢ ᱥᱤᱸᱫᱩᱨᱮᱢ ᱪᱟᱞ ᱟᱹᱫᱤᱧ, ᱫᱩᱞᱟᱹᱲ ᱛᱮᱫᱚᱢ ᱠᱷᱟᱴᱚ ᱠᱤᱫᱤᱧ᱾ ᱛᱚ, ᱪᱟᱸᱫᱚ ᱛᱟᱨᱟᱥ ᱚᱯᱮᱨᱟᱣᱟᱜ ᱵᱩᱠᱤᱝ ᱪᱟᱹᱞᱩ ᱟᱠᱟᱱᱟ᱾ ᱛᱚ, ᱢᱟ ᱮᱱᱠᱷᱟᱱ ᱠᱚᱱᱴᱟᱠᱴ ᱱᱟᱢᱵᱟᱨ ᱤᱧ ᱞᱟᱹᱭ ᱟᱯᱮ ᱠᱟᱱᱟ, 6296416107, 6296416107᱾